ᱚᱱᱠᱟᱛᱮ ᱤᱭᱟᱹ ᱠᱟᱛᱮ ᱱᱚᱰᱮ ᱧᱮᱞ ᱢᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱥᱤᱨᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱟᱞᱮᱭᱟᱜ ᱤᱭᱩᱴᱩᱵᱽ ᱪᱮᱱᱮᱞ ᱡᱚᱛᱚ ᱠᱚ ᱥᱟᱵᱥᱠᱨᱟᱭᱤᱵ ᱯᱮ, ᱞᱟᱭᱤᱠ ᱯᱮ᱾ ᱟᱨ ᱱᱚᱜᱼᱚ ᱱᱚᱝᱠᱟ ᱵᱟᱦᱟ ᱡᱟᱦᱟᱸ ᱞᱮᱠᱟ ᱯᱚᱛᱟᱣ ᱠᱟᱱᱟ, ᱱᱚᱝᱠᱟ ᱞᱤᱧ ᱵᱟᱦᱟ ᱞᱤᱧ ᱵᱮᱱᱟᱣ ᱟᱯᱮᱭᱟ᱾ ᱚᱱᱟ ᱟᱨ ᱧᱮᱞ ᱯᱮ, ᱵᱷᱤᱛ ᱯᱚᱛᱟᱣ ᱱᱚᱝᱠᱟ ᱦᱩᱭ ᱠᱟᱱᱟ ᱦᱟᱸᱜ, ᱚᱱᱟ ᱤᱭᱩᱴᱩᱵᱽ ᱨᱮᱞᱤᱧ ᱮᱢ ᱟᱠᱟᱫᱼᱟ ᱢᱟᱲᱟᱝ ᱨᱮ᱾ ᱟᱫᱚ ᱟᱹᱰᱤᱜᱟᱱ ᱠᱚᱢᱮᱱᱴ ᱠᱚ ᱦᱤᱡᱩᱜ ᱠᱟᱱᱟ ᱡᱮ ᱚᱠᱟ ᱞᱮᱠᱟ ᱵᱮᱱᱟᱜ ᱠᱟᱱᱟ, ᱟᱫᱚ ᱯᱨᱚᱥᱮᱥ ᱠᱚ ᱠᱟᱹᱴᱤᱡ ᱵᱟᱠᱚ ᱴᱷᱤᱠᱟᱹ ᱫᱟᱲᱮᱭᱟᱜ ᱠᱟᱱᱟ ᱦᱟᱸᱜ ᱠᱤᱪᱷᱩ ᱜᱟᱱ ᱠᱚ᱾ ᱮᱱᱠᱷᱟᱱ ᱱᱤᱭᱟᱹ ᱫᱚ ᱢᱟ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱟᱫᱚ ᱛᱮᱦᱮᱧ ᱢᱟ ᱱᱚᱰᱮ ᱯᱮᱢᱮᱱᱴ ᱟᱛᱟᱝ ᱦᱤᱡᱩᱜ ᱦᱩᱭ ᱠᱟᱱᱟ ᱦᱟᱸᱜ, ᱱᱚᱰᱮ ᱦᱟᱸᱜ ᱚᱲᱟᱜ ᱨᱤᱱᱤᱡ ᱢᱟᱹᱞᱤᱠ ᱵᱟᱹᱪᱩᱜ ᱟᱠᱟᱫᱮᱭᱟ, ᱮᱱᱠᱷᱟᱱ ᱠᱟᱹᱴᱤᱡ ᱰᱤᱭᱩᱴᱤ ᱨᱮ ᱢᱮᱱᱟᱭᱟ᱾ ᱮᱱᱠᱷᱟᱱ ᱩᱱᱤ ᱛᱟᱺᱜᱤ ᱠᱟᱫᱮᱭᱟ, ᱮᱱᱠᱷᱟᱱ ᱦᱟᱸᱜ ᱠᱤᱪᱷᱩ ᱡᱟᱦᱟᱱᱟᱜ ᱞᱤᱧ ᱞᱟᱹᱭ ᱟᱯᱮ ᱠᱟᱱᱟ ᱱᱚᱰᱮ ᱠᱷᱚᱱᱟᱜ᱾ ᱮᱱᱠᱷᱟᱱ ᱱᱚᱣᱟ ᱡᱟᱦᱟᱸ ᱞᱮᱠᱟ ᱠᱚ ᱞᱟᱹᱭ ᱠᱟᱜᱼᱟ, ᱡᱟᱦᱟᱸ ᱠᱚ ᱠᱚᱢᱮᱱᱴ ᱮᱫᱼᱟ ᱠᱚ ᱡᱮ ᱚᱠᱟ ᱞᱮᱠᱟ ᱵᱤᱱ ᱵᱮᱱᱟᱣᱮᱫᱼᱟ, ᱮᱱᱠᱷᱟᱱ ᱚᱱᱟ ᱵᱮᱱᱟᱜ ᱠᱟᱱᱟ ᱡᱮ ᱱᱚᱜᱼᱚᱭ ᱧᱮᱞ ᱵᱤᱱ ᱦᱟᱸᱜ ᱱᱚᱣᱟ ᱵᱷᱤᱛ ᱠᱚ, ᱵᱷᱤᱛ ᱞᱟᱢᱵᱟᱭ ᱜᱮᱭᱟ᱾ ᱮᱱᱠᱷᱟᱱ ᱱᱚᱣᱟ ᱨᱮ ᱞᱟᱹᱭᱟᱠᱚ ᱜᱚᱱᱚᱝ ᱠᱚ ᱚᱠᱟ ᱞᱮᱠᱟ ᱠᱚ ᱦᱟᱛᱟᱣ ᱠᱟᱜᱼᱟ, ᱛᱤᱱᱟᱹᱜ ᱠᱷᱚᱨᱪᱟ ᱟᱠᱟᱱᱟ ᱱᱚᱣᱟ ᱵᱷᱤᱛ ᱨᱮ ᱵᱮᱱᱟᱣ ᱨᱮ᱾ ᱮᱱᱠᱷᱟᱱ ᱠᱷᱚᱨᱪᱟ ᱫᱚ ᱠᱷᱚᱨᱪᱟ ᱟᱠᱟᱱ ᱜᱮᱭᱟ ᱰᱷᱮᱨ ᱜᱮ᱾ ᱮᱱᱠᱷᱟᱱ ᱡᱩᱫᱤ ᱯᱮ ᱞᱟᱹᱭᱟ ᱟᱨᱦᱚᱸ ᱢᱟᱸᱜᱟ ᱨᱚᱝ ᱠᱟᱞᱟᱨ ᱛᱮ, ᱮᱱᱠᱷᱟᱱ ᱚᱱᱟ ᱚᱱᱩᱥᱟᱨ ᱛᱮ ᱟᱨᱦᱚᱸ ᱰᱷᱮᱨ ᱯᱟᱲᱟᱜ ᱛᱟᱵᱚᱱᱟ᱾ ᱮᱱᱠᱷᱟᱱ ᱱᱚᱣᱟ ᱫᱚ ᱵᱮᱥᱤ ᱢᱟᱸᱜᱟ ᱠᱟᱞᱟᱨ ᱛᱮᱫᱚ ᱵᱟᱭ ᱯᱮᱱᱴ ᱠᱟᱱᱟ, ᱠᱚᱢ ᱥᱚᱢ ᱵᱟᱞᱟ ᱯᱮᱱᱴ ᱛᱮ, ᱠᱟᱞᱟᱨ ᱛᱮ ᱯᱮᱱᱴ ᱠᱟᱱᱟ᱾ ᱮᱱᱠᱷᱟᱱ ᱫᱚ ᱠᱚᱢ ᱧᱚᱜ ᱜᱮ ᱱᱚᱰᱮ ᱯᱟᱲᱟᱣ ᱠᱟᱱᱟ᱾ ᱮᱱᱛᱮ ᱨᱮᱦᱚᱸ ᱰᱷᱮᱨ ᱜᱮ ᱯᱟᱲᱟᱣ ᱟᱠᱟᱱ ᱜᱮᱭᱟ ᱱᱚᱰᱮ᱾ ᱢᱟ ᱧᱮᱞ ᱯᱮ ᱵᱟᱦᱟ ᱠᱚ᱾ ᱟᱨ ᱱᱚᱣᱟ ᱫᱚ ᱦᱟᱸᱜ ᱪᱮᱛᱟᱱ ᱠᱷᱚᱱ ᱞᱟᱛᱟᱨ ᱦᱟᱸᱜ ᱵᱮᱱᱟᱣ ᱟᱠᱟᱱᱟ᱾ ᱧᱮᱞ ᱯᱮ, ᱪᱮᱛᱟᱱ ᱪᱚᱣᱲᱟᱭ ᱟᱨ ᱢᱟᱱᱮ 4 ᱯᱷᱤᱴ ᱢᱮᱱᱟᱜᱼᱟ᱾ ᱟᱨ ᱧᱮᱞ ᱯᱮ, ᱟᱨ ᱞᱟᱢᱵᱟᱭ ᱦᱟᱱᱟ ᱠᱚᱛᱮ ᱟᱨᱦᱚᱸ ᱦᱟᱱᱛᱮ ᱢᱮᱱᱟᱜᱼᱟ, ᱵᱮᱱᱟᱣ ᱟᱠᱟᱱᱟ ᱦᱟᱱᱟ ᱯᱟᱥᱴᱟ᱾ ᱱᱚᱛᱮ ᱦᱟᱸᱜ, ᱱᱚᱛᱮ ᱱᱚᱣᱟ ᱯᱟᱥᱴᱟ ᱵᱮᱱᱟᱣ ᱟᱠᱟᱱᱟ᱾ ᱮᱠᱫᱚᱢ ᱞᱟᱢᱵᱟᱭ ᱜᱮᱭᱟ ᱟᱹᱰᱤ ᱡᱳᱨ ᱜᱮ᱾ ᱱᱚᱛᱮ ᱦᱟᱸᱜ ᱧᱮᱞ ᱯᱮ, ᱱᱚᱣᱟ ᱫᱷᱟᱨᱮ ᱧᱮᱞ ᱠᱟᱜ ᱜᱮᱭᱟ ᱯᱮ᱾ ᱮᱱᱠᱷᱟᱱ ᱪᱮᱛᱟᱱ ᱠᱷᱚᱱ ᱞᱟᱛᱟᱨ ᱦᱟᱸᱜ ᱡᱟᱦᱟᱸ ᱠᱚ ᱵᱮᱱᱟᱣ ᱟᱠᱟᱱᱟ, ᱱᱚᱰᱮ ᱠᱷᱚᱱᱟᱜ ᱞᱟᱛᱟᱨ ᱫᱚ 4 ᱯᱷᱤᱴ ᱢᱮᱱᱟᱜᱼᱟ᱾ ᱟᱨ ᱱᱚᱛᱮ ᱞᱟᱢᱵᱟᱭ ᱦᱟᱸᱜ ᱡᱟᱦᱟᱸ ᱛᱤᱱᱟᱹᱜ ᱯᱮ ᱞᱟᱹᱭᱟ ᱩᱱᱟᱹᱜ ᱞᱟᱢᱵᱟᱭ ᱛᱟᱦᱮᱱᱟ᱾ ᱟᱨ ᱱᱚᱣᱟ ᱫᱚ ᱱᱚᱜᱼᱚ ᱱᱚᱝᱠᱟ ᱰᱤᱡᱟᱭᱤᱱ ᱨᱮ ᱵᱮᱱᱟᱣ ᱠᱟᱱᱟ, ᱱᱟᱣᱟ ᱰᱤᱡᱟᱭᱤᱱ ᱨᱮ ᱱᱤᱭᱟᱹ ᱫᱷᱟᱣ ᱫᱚ ᱵᱟᱦᱟ ᱠᱚ, ᱛᱷᱩᱢᱵᱤ ᱠᱚ, ᱨᱚᱝ ᱵᱤᱨᱚᱝᱜᱤ ᱵᱮᱱᱟᱣ ᱠᱟᱱᱟ, ᱠᱟᱞᱟᱨ ᱛᱷᱩᱢᱵᱤ ᱠᱚ ᱧᱮᱞ ᱯᱮ᱾ ᱟᱨ ᱱᱚᱣᱟ ᱠᱚ, ᱱᱚᱣᱟ ᱫᱚ ᱥᱠᱚᱭᱟᱨ ᱯᱷᱤᱴ ᱚᱱᱩᱥᱟᱨ ᱵᱮᱱᱟᱣ ᱠᱟᱜᱼᱟ ᱞᱤᱧ ᱱᱚᱰᱮ ᱫᱚ᱾ ᱯᱟᱲᱟᱜᱼᱟ 30 ᱨᱩᱯᱤᱭᱟ, 30 ᱴᱟᱠᱟ ᱥᱠᱚᱭᱟᱨ ᱯᱷᱤᱴ ᱛᱮ ᱜᱚᱴᱟ᱾ ᱢᱟᱱᱮ ᱱᱚᱰᱮ ᱠᱷᱚᱱᱟᱜ ᱜᱚᱴᱟ 30 ᱴᱟᱠᱟ᱾ ᱦᱟᱱᱟ ᱫᱷᱟᱨᱮ 30 ᱯᱷᱩᱴ, ᱱᱚᱣᱟ ᱫᱷᱟᱨᱮ 30 ᱯᱷᱩᱴ, ᱵᱟᱱᱟᱨ ᱛᱮ ᱢᱮᱱᱟᱜᱼᱟ 60 ᱯᱷᱤᱴ᱾ ᱟᱨ ᱥᱨᱤᱡᱚᱱ ᱠᱩᱢᱟᱨ ᱟᱨᱴ, ᱱᱚᱜᱼᱚᱭ ᱚᱞ ᱟᱠᱟᱱ ᱱᱟᱢᱵᱟᱨ 7735145774, ᱱᱚᱣᱟ ᱨᱮᱯᱮ ᱠᱚᱱᱴᱮᱠᱴ ᱫᱟᱲᱮᱭᱟᱜᱼᱟ᱾ ᱟᱨ ᱡᱟᱦᱟᱸᱭ ᱠᱚ ᱵᱟᱦᱟ ᱤᱪᱪᱷᱟ ᱵᱮᱱᱟᱜ ᱨᱮᱱᱟᱜ ᱢᱮᱱᱟᱜ ᱛᱟᱯᱮᱭᱟ, ᱟᱨ ᱱᱚᱜᱼᱚᱭ ᱵᱟᱦᱟ ᱠᱚ ᱧᱮᱞ ᱯᱮ᱾ ᱟᱨ ᱡᱩᱫᱤ ᱵᱟᱦᱟ ᱠᱚᱯᱮ ᱠᱩᱥᱤᱭᱟᱜ ᱠᱟᱱ ᱜᱮᱭᱟ, ᱮᱱᱠᱷᱟᱱ ᱠᱚᱢᱮᱱᱴ ᱨᱮ ᱞᱟᱹᱭ ᱯᱮ᱾ ᱟᱨ ᱡᱚᱛᱚ ᱠᱷᱚᱡᱟᱜ ᱱᱚᱰᱮ ᱵᱮᱱᱟᱣ ᱟᱠᱟᱱ ᱱᱚᱣᱟ ᱵᱟᱦᱟ ᱴᱚᱯ ᱨᱮ ᱡᱩ ᱱᱚᱣᱟ ᱠᱚ ᱠᱩᱥᱤ ᱟᱠᱟᱫ ᱱᱚᱣᱟ ᱚᱲᱟᱜ ᱨᱮᱱ᱾ ᱧᱮᱞ ᱯᱮ ᱱᱟᱦᱟᱜ ᱵᱟᱦᱟ ᱠᱚ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱦᱚᱞᱟ ᱢᱟᱦᱫᱮᱨ ᱜᱮ ᱥᱚᱨᱦᱟᱭ ᱠᱚ ᱪᱟᱵᱟ ᱵᱟᱲᱟ ᱟᱠᱟᱱᱟ ᱱᱚᱰᱮ ᱫᱚ, ᱮᱱᱠᱷᱟᱱ ᱵᱟᱦᱟ ᱢᱟᱞᱟ ᱠᱚ ᱱᱚᱜᱼᱚ ᱱᱚᱝᱠᱟ ᱫᱩᱣᱟᱹᱨ ᱨᱮᱠᱚ ᱟᱠᱟ ᱟᱠᱟᱫ ᱜᱮᱭᱟ᱾ ᱟᱨ ᱧᱮᱞ ᱯᱮ ᱨᱚᱝ ᱵᱤᱨᱚᱝᱜᱟ ᱵᱟᱦᱟ, ᱡᱚᱛᱚ ᱠᱷᱚᱡᱟᱜ ᱥᱩᱯᱟᱨ ᱴᱚᱯ ᱨᱮ ᱱᱤᱭᱟᱹ ᱫᱚ ᱵᱮᱱᱟᱣ ᱟᱠᱟᱱᱟ᱾ ᱱᱚᱣᱟ ᱱᱚᱰᱮ 4 ᱯᱷᱤᱴ ᱢᱮᱱᱟᱜᱼᱟ, ᱪᱮᱛᱟᱱ ᱠᱷᱚᱡᱟᱜ ᱞᱟᱛᱟᱨ ᱰᱤᱡᱟᱭᱤᱱ ᱫᱷᱟᱹᱵᱤᱡ᱾ ᱟᱨ ᱵᱟᱱᱟᱨ ᱛᱮ ᱦᱟᱸᱜ 60 ᱯᱷᱤᱴ ᱢᱮᱱᱟᱜᱼᱟ ᱱᱚᱣᱟ ᱵᱷᱤᱛ ᱫᱚ᱾ ᱟᱨ ᱱᱚᱜᱼᱚᱭ ᱵᱟᱦᱟ ᱠᱚ ᱱᱚᱣᱟ ᱫᱷᱟᱨᱮ ᱵᱮᱥᱤ ᱪᱮᱦᱨᱟ ᱫᱚ ᱵᱮᱱᱟᱣ ᱟᱠᱟᱱᱟ, ᱦᱟᱱᱟ ᱫᱷᱟᱨᱮ ᱠᱷᱚᱡᱟᱜ ᱱᱚᱣᱟ ᱫᱷᱟᱨᱮ ᱫᱚ᱾ ᱟᱫᱚ ᱚᱱᱠᱟ ᱜᱮᱠᱚ ᱞᱟᱹᱭ ᱟᱠᱟᱫᱼᱟ, ᱱᱚᱣᱟ ᱫᱷᱟᱨᱮ ᱫᱚ ᱵᱮᱥ ᱵᱮᱱᱟᱣ ᱦᱟᱸᱜ᱾ ᱟᱨ ᱧᱮᱞ ᱯᱮ ᱵᱟᱦᱟ ᱠᱚ, ᱟᱨ ᱡᱚᱛᱚ ᱠᱚ ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ ᱯᱮ, ᱟᱨ ᱡᱚᱛᱚ ᱠᱚ ᱢᱩᱪᱟᱹᱫ ᱨᱮ ᱡᱚᱦᱟᱨ᱾